ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱫᱩᱞᱟᱹᱲ ᱪᱟᱞ ᱠᱟᱛᱮᱫ ᱟᱵᱚ ᱡᱟᱦᱟᱸ ᱱᱚᱣᱟ ᱥᱟᱱᱛᱟᱞᱤ NET SET, WB TET, P TET ᱟᱨ ᱤᱭᱩᱴᱩᱵᱽ ᱯᱟᱣᱟᱨ ᱪᱮᱱᱮᱞ ᱨᱮ ᱡᱟᱦᱟᱸ ᱦᱚᱲ ᱠᱚᱨᱮᱱ ᱢᱟᱨᱮ ᱦᱟᱯᱲᱟᱢ ᱠᱚ ᱯᱩᱛᱷᱤ ᱨᱮᱭᱟᱜ ᱡᱟᱦᱟᱸ ᱥᱩᱪᱤ ᱥᱟᱠᱟᱢ ᱨᱮᱭᱟᱜ ᱡᱟᱦᱟᱸ ᱢᱮᱱᱟᱜ ᱟᱠᱟᱫᱟ ᱪᱮᱯᱴᱟᱨ ᱠᱚ ᱥᱮ ᱚᱫᱽᱫᱷᱟᱭ ᱠᱚ, ᱚᱱᱟ ᱨᱮᱱᱟᱜ ᱡᱟᱦᱟᱸ ᱚᱫᱽᱫᱷᱟᱭ ᱠᱚ ᱟᱵᱚ ᱠᱷᱟᱴᱚ ᱢᱟᱪᱷᱟ ᱛᱮᱵᱚᱱ ᱜᱟᱞᱢᱟᱨᱟᱣ ᱤᱫᱤᱭᱮᱫᱟ, ᱡᱟᱦᱟᱸ ᱫᱚ MCQ ᱥᱮ 1 ᱱᱟᱢᱵᱟᱨ ᱠᱩᱠᱞᱤ ᱨᱮᱱᱟᱜ ᱛᱮᱞᱟ ᱨᱮᱱᱟᱜ ᱮᱢ ᱨᱮ ᱡᱟᱦᱟᱸᱛᱮ ᱜᱚᱲᱚ ᱵᱚᱱ ᱧᱟᱢ ᱫᱟᱲᱮᱭᱟᱜ ᱢᱟ, ᱚᱱᱠᱟᱱᱟᱜ ᱴᱚᱯᱤᱠ ᱟᱛᱮᱫ ᱜᱮ ᱟᱞᱳᱪᱚᱱᱟ ᱦᱩᱭᱩᱜ ᱠᱟᱱᱟ᱾ ᱛᱮᱦᱮᱧ ᱫᱚ ᱱᱚᱰᱮ ᱵᱚᱱ ᱧᱮᱞ ᱧᱟᱢ ᱮᱫᱟ ᱡᱮ ᱥᱮᱸᱫᱽᱨᱟ ᱵᱟᱠᱷᱨᱟ ᱛᱮᱵᱚᱱ ᱜᱟᱞᱢᱟᱨᱟᱣᱟ᱾ ᱥᱮᱸᱫᱽᱨᱟ ᱵᱟᱠᱷᱨᱟ ᱛᱮ ᱡᱟᱦᱟᱸ ᱢᱮᱱᱟᱜ ᱟᱠᱟᱫᱟ ᱡᱮ ᱡᱮᱞᱮᱧ ᱢᱟᱪᱷᱟᱛᱮ, ᱚᱱᱟ ᱫᱚ ᱠᱤᱱᱛᱩ ᱯᱚᱨᱮ ᱵᱚᱱ ᱜᱟᱞᱢᱟᱨᱟᱣᱟ᱾ ᱱᱤᱛᱚᱜ ᱡᱟᱦᱟᱸ ᱫᱚ ᱠᱷᱟᱴᱚ ᱢᱟᱪᱷᱟᱛᱮ ᱡᱟᱦᱟᱸ ᱵᱚᱱ ᱵᱟᱰᱟᱭᱟ, ᱚᱱᱟ ᱫᱚ ᱦᱩᱭᱩᱜ ᱠᱟᱱᱟ ᱡᱮ ᱡᱮᱞ ᱛᱩᱛᱩᱧᱤᱡ ᱫᱚ ᱪᱮᱞᱮ ᱠᱚ ᱢᱮᱛᱟᱭᱟ? ᱢᱟᱸᱫᱽᱞᱟᱭᱟ, ᱢᱟᱸᱫᱽᱞᱟᱭᱟ, ᱦᱮᱸ ᱥᱮ? ᱡᱟᱦᱟᱸᱭ ᱡᱮᱞᱮ ᱛᱩᱧᱮᱭᱟ ᱥᱮ ᱛᱩᱧ ᱵᱟᱡᱟᱣᱮᱭᱟ, ᱩᱱᱤ ᱪᱮᱞᱮ ᱠᱚ ᱢᱮᱛᱟᱭᱟ? ᱢᱟᱸᱫᱽᱞᱟᱭᱟ᱾ ᱱᱟᱭᱠᱮ ᱵᱚᱸᱜᱟ ᱞᱟᱹᱜᱤᱫ ᱫᱚ ᱵᱩᱸᱰᱟᱹ ᱡᱮᱞ ᱟᱨ ᱤᱧ ᱛᱮᱫ ᱞᱟᱜᱟᱜᱼᱟ᱾ ᱱᱟᱭᱠᱮ ᱵᱚᱸᱜᱟ ᱞᱟᱹᱜᱤᱫ ᱛᱮᱫᱚ ᱵᱷᱩᱸᱰᱟᱹ ᱡᱮᱞ ᱟᱨ ᱤᱧ ᱛᱮᱫ ᱞᱟᱜᱟᱜᱼᱟ᱾ ᱤᱧ ᱛᱮᱫ ᱫᱚ ᱥᱟᱱᱟᱢ ᱵᱚᱱ ᱵᱟᱲᱟᱭᱟ, ᱵᱷᱩᱸᱰᱟᱹ ᱡᱮᱞ ᱫᱚ ᱚᱠᱟ ᱴᱷᱮᱱᱟᱜ ᱵᱚᱱ ᱵᱟᱲᱟᱭ ᱠᱟᱜ ᱛᱟᱵᱚᱱ ᱠᱷᱟᱱ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ, ᱵᱷᱩᱸᱰᱟᱹ ᱡᱮᱞ ᱫᱚ ᱚᱠᱟ ᱴᱷᱮᱱᱟᱜ ᱠᱚ ᱞᱟᱹᱭ ᱦᱚᱪᱚᱭᱮᱫᱟ, ᱦᱮᱸ ᱥᱮ? ᱟᱯᱮ ᱠᱚ ᱡᱩᱫᱤ ᱯᱮ ᱵᱟᱰᱟᱭ ᱠᱷᱟᱱ, ᱱᱚᱣᱟ ᱵᱷᱩᱸᱰᱟᱹ ᱡᱮᱞ ᱫᱚ ᱚᱠᱟ ᱴᱷᱮᱱᱟᱜ ᱡᱮᱞ ᱠᱚ ᱢᱮᱛᱟᱜ ᱠᱟᱱᱟ, ᱚᱠᱟ ᱴᱷᱮᱱᱟᱜ ᱚᱝᱥᱚ, ᱦᱮᱸ, ᱢᱤᱫᱴᱟᱝ ᱡᱤᱭᱟᱹᱞᱤ ᱡᱟᱦᱟᱸ ᱵᱚᱱ ᱜᱚᱡᱮᱭᱟ ᱥᱮᱸᱫᱽᱨᱟ ᱨᱮ, ᱩᱱᱤᱭᱟᱜ ᱚᱠᱟ ᱴᱷᱮᱱᱟᱜ ᱡᱮᱞ ᱠᱟᱱᱟ, ᱚᱱᱟ ᱫᱚ ᱵᱟᱰᱟᱭ ᱦᱚᱪᱚ ᱛᱟᱵᱚᱱ ᱯᱮ᱾ ᱛᱟᱨᱯᱚᱨᱮ ᱯᱚᱭᱮᱱᱴ ᱢᱮᱱᱟᱜ ᱠᱟᱫᱟ, ᱢᱟᱹᱡᱷᱤ ᱫᱚ ᱵᱩᱞᱩ ᱨᱮᱭᱟᱜ ᱞᱟᱛᱟᱨ ᱡᱮᱞ ᱟᱨ ᱯᱟᱨᱟᱱᱤᱠ ᱫᱚ ᱪᱚᱴ ᱨᱮᱭᱟᱜ ᱟᱨ ᱜᱚᱰᱮᱛ ᱫᱚ ᱠᱟᱴᱟ ᱛᱮᱫ᱾ ᱟᱵᱚ ᱡᱟᱦᱟᱸ ᱥᱮᱸᱫᱽᱨᱟ ᱠᱟᱛᱮᱫ, ᱟᱛᱳ ᱦᱚᱲ ᱠᱚ ᱢᱤᱫ ᱛᱮ ᱥᱮᱸᱫᱽᱨᱟ ᱪᱟᱞᱟᱣ ᱠᱟᱛᱮᱫ ᱩᱱᱤ ᱡᱤᱭᱟᱹᱞᱤ ᱡᱩᱫᱤ ᱵᱚᱱ ᱜᱚᱡ ᱟᱹᱜᱩ ᱠᱚᱣᱟ, ᱱᱚᱣᱟ ᱨᱮᱦᱚᱸ ᱟᱛᱳ ᱢᱚᱬᱮ ᱦᱚᱲ ᱥᱟᱶᱛᱮ ᱟᱛᱳ ᱨᱮᱱ ᱥᱟᱱᱟᱢ ᱠᱚᱜᱮ ᱚᱱᱟ ᱡᱮᱞ ᱨᱮᱱᱟᱜ ᱵᱷᱟᱜᱽ ᱫᱚᱠᱚ ᱧᱟᱢᱟ᱾ ᱥᱮ ᱮᱢ ᱨᱮᱱᱟᱜ ᱡᱟᱦᱟᱸ ᱨᱤᱛᱤ ᱨᱮᱣᱟᱡᱽ ᱢᱮᱱᱟᱜ ᱟᱠᱟᱫᱟ, 1 ᱠᱩᱴᱤ ᱦᱩᱭᱩᱜ, 2 ᱠᱩᱴᱤ ᱦᱩᱭᱩᱜ, ᱡᱟᱜᱮ ᱦᱩᱭᱩᱜᱼᱟ, ᱚᱱᱟ ᱫᱚ ᱠᱤᱱᱛᱩ ᱥᱟᱱᱟᱢ ᱠᱚᱜᱮ ᱵᱷᱟᱜᱽ ᱠᱟᱛᱮᱫ ᱠᱚ ᱥᱮ ᱦᱟᱹᱴᱤᱧ ᱠᱟᱛᱮᱫ ᱠᱚ ᱡᱚᱢᱟ᱾ ᱚᱱᱟ ᱞᱮᱠᱟᱛᱮ ᱢᱟᱹᱡᱷᱤ ᱫᱚ ᱟᱵᱚ ᱟᱛᱳ ᱨᱤᱱᱤᱡ ᱡᱟᱦᱟᱸ ᱢᱩᱬᱩᱫ ᱦᱚᱲ, ᱢᱟᱹᱡᱷᱤ ᱫᱚ ᱪᱮᱫ ᱵᱩᱞᱩ ᱨᱮᱭᱟᱜ ᱡᱮᱞᱮ ᱧᱟᱢᱟ, ᱦᱮᱸ, ᱛᱟᱨᱯᱚᱨ ᱩᱱᱤ ᱫᱚ ᱞᱟᱛᱟᱨ ᱡᱮᱞ, ᱟᱨ ᱯᱟᱨᱟᱱᱤᱠ ᱫᱚ ᱪᱚᱴ ᱨᱮᱱᱟᱜ ᱡᱮᱞ, ᱛᱟᱨᱯᱚᱨᱮ ᱟᱨ ᱜᱚᱰᱮᱛ ᱫᱚ ᱠᱤᱱᱛᱩ ᱠᱟᱴᱟ ᱛᱮᱫ ᱮ ᱧᱟᱢᱟ᱾ ᱢᱟᱹᱡᱷᱤ ᱫᱚ ᱥᱮᱸᱫᱽᱨᱟ ᱵᱟᱠᱷᱨᱟ ᱢᱟᱫᱽᱞᱟ ᱪᱟᱣᱞᱮ 5 ᱯᱟᱹᱭ ᱞᱟᱜᱟᱣᱟᱭᱟ᱾ ᱦᱮᱸ ᱥᱮ, ᱡᱟᱦᱟᱸ ᱟᱫᱚ ᱚᱸᱰᱮ ᱡᱟᱦᱟᱸ ᱟᱵᱚ ᱵᱚᱱ ᱥᱮᱸᱫᱽᱨᱟ ᱠᱟᱛᱮᱫ ᱡᱟᱦᱟᱸ ᱡᱤᱭᱟᱹᱞᱤ ᱵᱚᱱ ᱟᱹᱜᱩ ᱠᱮᱫᱮᱭᱟ, ᱦᱮᱸ, ᱩᱱᱤ ᱡᱚᱢ ᱦᱟᱹᱴᱤᱧ ᱞᱟᱹᱜᱤᱫ ᱛᱮ, ᱦᱮᱸ᱾ ᱦᱮᱸ, ᱟᱫᱚ ᱢᱟᱹᱡᱷᱤ ᱯᱟᱦᱴᱟ ᱠᱷᱚᱱ ᱡᱮ ᱩᱱᱤ ᱫᱚ ᱪᱮᱫ ᱢᱚᱬᱮ ᱯᱟᱹᱭᱞᱟᱹ ᱪᱟᱣᱞᱮᱭ ᱞᱟᱜᱟᱣᱟᱭᱟ᱾ ᱱᱚᱣᱟ ᱫᱚ ᱪᱷᱳᱴᱳ ᱠᱷᱟᱴᱳ ᱛᱮ ᱥᱮᱸᱫᱽᱨᱟ ᱤᱫᱤ ᱠᱟᱛᱮ ᱵᱚᱱ ᱜᱟᱞᱢᱟᱨᱟᱣ ᱠᱮᱫᱟ᱾ ᱛᱟᱨᱯᱚᱨᱮ ᱢᱮᱱᱟᱜ ᱟᱠᱟᱫᱟ ᱡᱮ ᱱᱚᱰᱮ ᱦᱩᱭᱩᱜ ᱠᱟᱱᱟ ᱜᱷᱟᱴ ᱟᱨ ᱥᱟᱹᱡᱟᱹᱭ ᱨᱮᱭᱟᱜ᱾ ᱜᱷᱟᱴ ᱢᱟᱱᱮ ᱫᱚ ᱡᱟᱦᱟᱸ ᱫᱳᱥ ᱥᱮ ᱠᱟᱹᱭ ᱜᱩᱱᱟᱹ ᱟᱠᱟᱫᱟᱭ, ᱟᱨ ᱥᱟᱹᱡᱟᱹᱭ ᱥᱟᱡᱟᱣ ᱪᱮᱫ ᱞᱮᱠᱟᱭ ᱧᱟᱢ ᱫᱟᱭ, ᱚᱱᱟ ᱨᱮᱱᱟᱜ ᱦᱚᱸ ᱜᱟᱞᱢᱟᱨᱟᱣ ᱱᱚᱰᱮ ᱢᱮᱱᱟᱜ ᱟᱠᱟᱫᱟ᱾ ᱥᱮ ᱡᱟᱦᱟᱸ ᱫᱚᱵᱚᱱ ᱞᱟᱹᱭᱫᱟ ᱵᱟᱹᱭᱥᱤ ᱨᱮᱭᱟᱜ, ᱵᱟᱹᱭᱥᱤ ᱥᱮ ᱵᱤᱪᱟᱹᱨ ᱯᱟᱨᱜᱟᱱᱟ ᱡᱟᱦᱟᱸ ᱵᱤᱪᱟᱹᱨ ᱵᱮᱵᱚᱥᱛᱷᱟ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱟᱵᱚ ᱡᱩᱫᱤ ᱵᱚᱱ ᱧᱮᱞᱟ, ᱱᱚᱰᱮ ᱫᱚ ᱯᱮ ᱞᱮᱠᱟᱱᱟᱜ ᱵᱟᱹᱭᱥᱤ ᱢᱮᱱᱟᱜ ᱟᱠᱟᱫᱟ ᱟᱛᱳ ᱨᱮᱫᱚ, ᱟᱛᱳ ᱵᱟᱹᱭᱥᱤ, ᱯᱟᱨᱜᱟᱱᱟ ᱵᱟᱹᱭᱥᱤ ᱟᱨ ᱞᱚ ᱵᱟᱹᱭᱥᱤ᱾ ᱵᱟᱹᱭᱥᱤ ᱥᱮ ᱵᱤᱪᱟᱹᱨ ᱵᱮᱵᱚᱥᱛᱷᱟ ᱡᱟᱦᱟᱸ ᱟᱵᱚ ᱥᱟᱱᱛᱟᱲ ᱥᱟᱶᱛᱟ ᱨᱮ ᱥᱮ ᱥᱟᱱᱛᱟᱲ ᱥᱮᱨᱣᱟ ᱨᱮᱭᱟᱜ ᱡᱟᱦᱟᱸ ᱵᱤᱪᱟᱹᱨ ᱵᱮᱵᱚᱥᱛᱷᱟ ᱢᱮᱱᱟᱜ ᱟᱠᱟᱫᱟ, ᱚᱱᱟ ᱫᱚ ᱯᱮ ᱞᱮᱠᱟᱱᱟᱜ ᱱᱚᱰᱮ ᱧᱮᱞ ᱧᱟᱢᱚᱜ ᱠᱟᱱᱟ, ᱡᱟᱦᱟᱸ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱞᱮᱠᱟᱛᱮ ᱱᱚᱰᱮ ᱠᱚᱭᱞᱟᱱ ᱜᱩᱨᱩᱣᱟᱜ ᱠᱟᱛᱷᱟ ᱞᱮᱠᱟᱛᱮ ᱮᱞ ᱞᱩᱥᱠᱨᱮᱯᱩᱨ ᱡᱟᱦᱟᱸᱭ ᱚᱞ ᱦᱚᱴᱚ ᱟᱠᱟᱫᱟᱭ᱾ ᱟᱛᱳ ᱵᱟᱹᱭᱥᱤ, ᱟᱛᱳ ᱨᱮᱱᱟᱜ ᱡᱟᱦᱟᱸ ᱠᱟᱹᱭᱡᱟᱹ ᱠᱷᱟᱹᱯᱟᱹᱨᱤ, ᱟᱛᱳ ᱨᱮᱱ ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱢᱟᱹᱡᱷᱤ ᱵᱟᱵᱟ, ᱦᱮᱸ, ᱜᱚᱰᱮᱛ ᱵᱟᱵᱟ, ᱡᱟᱦᱟᱸᱭ ᱢᱮᱱᱟᱜ ᱟᱠᱟᱫ ᱠᱚᱣᱟ, ᱥᱟᱶᱛᱮ ᱟᱛᱳ ᱨᱮᱱ ᱜᱩᱱᱤ ᱜᱩᱨᱤᱵ ᱟᱛᱮᱫ ᱡᱟᱦᱟᱸ ᱵᱤᱪᱟᱹᱨ ᱵᱟᱹᱭᱥᱤ ᱠᱚ ᱠᱚᱨᱟᱣ ᱮᱫᱟ, ᱚᱱᱟ ᱫᱚ ᱟᱛᱳ ᱵᱟᱹᱭᱥᱤ ᱠᱚ ᱢᱮᱛᱟᱜ ᱠᱟᱱᱟ᱾ ᱯᱟᱨᱜᱟᱱᱟ ᱵᱟᱹᱭᱥᱤ ᱫᱚ ᱦᱩᱭᱩᱜ ᱠᱟᱱᱟ ᱟᱛᱳ ᱫᱚ ᱵᱟᱝ, ᱚᱱᱟ ᱫᱚ ᱢᱤᱫᱴᱟᱝ ᱚᱧᱪᱚᱞ ᱨᱮ ᱥᱮ ᱢᱩᱞᱩᱠ ᱮᱞᱟᱠᱟ ᱨᱮᱱ ᱢᱟᱹᱡᱷᱤ ᱵᱟᱵᱟ ᱠᱚ ᱟᱛᱮᱫ, ᱦᱮᱸ, ᱡᱟᱦᱟᱸ ᱯᱟᱨᱜᱟᱱᱟ ᱢᱮᱱᱟᱭᱟ, ᱚᱱᱟ ᱦᱚᱭᱛᱳ 10-12ᱴᱤ ᱜᱚᱴᱟᱝ ᱟᱛᱳ ᱨᱮᱱ ᱢᱤᱫᱴᱟᱝ ᱯᱟᱨᱜᱟᱱᱟ ᱢᱮᱱᱟᱭ ᱠᱟᱫᱮᱭᱟᱭ, ᱚᱱᱟ ᱫᱚ ᱦᱩᱭᱩᱜ ᱠᱟᱱᱟ ᱯᱟᱨᱜᱟᱱᱟ ᱵᱟᱹᱭᱥᱤ ᱠᱚ ᱢᱮᱛᱟᱜ ᱠᱟᱱᱟ᱾ ᱩᱱᱠᱩ 10-12 ᱜᱚᱴᱟᱝ ᱟᱛᱳ ᱨᱮᱱ ᱢᱟᱹᱡᱷᱤ ᱵᱟᱵᱟ, ᱜᱚᱰᱮᱛ ᱵᱟᱵᱟ, ᱱᱟᱭᱠᱮ ᱵᱟᱵᱟ, ᱡᱟᱦᱟᱸᱭ ᱠᱚ ᱜᱩᱱᱤ ᱜᱩᱨᱤᱵ ᱠᱚ ᱢᱮᱱᱟᱜ ᱟᱠᱟᱫ ᱠᱚᱣᱟ, ᱩᱱᱠᱩ ᱥᱟᱶᱛᱮ ᱚᱱᱟ ᱢᱩᱞᱩᱠ ᱨᱤᱱᱤᱡ ᱯᱟᱨᱜᱟᱱᱟ ᱡᱟᱦᱟᱸᱭ ᱢᱮᱱᱟᱭ ᱠᱟᱫᱮᱭᱟ, ᱩᱱᱤ ᱟᱛᱮᱫ ᱡᱟᱦᱟᱸ ᱵᱟᱹᱭᱥᱤ ᱠᱚ ᱫᱩᱲᱩᱵ ᱠᱟᱱᱟ, ᱚᱱᱟ ᱫᱚ ᱯᱟᱨᱜᱟᱱᱟ ᱵᱟᱹᱭᱥᱤ, ᱦᱮᱸ ᱥᱮ᱾ ᱤᱱᱟᱹ ᱯᱚᱨᱮ ᱡᱩᱫᱤ ᱚᱱᱟ ᱵᱟᱹᱭᱥᱤ ᱡᱩᱫᱤ ᱡᱟᱦᱟᱸ ᱞᱚ ᱵᱟᱹᱭᱥᱤ ᱵᱚᱱ ᱢᱮᱛᱟᱜᱼᱟ, ᱚᱱᱟ ᱫᱚ ᱦᱩᱭᱩᱜ ᱠᱟᱱᱟ ᱜᱤᱛᱤᱯᱤᱡ ᱴᱟᱺᱰᱤ ᱨᱮ, ᱡᱟᱦᱟᱸ ᱫᱚ ᱦᱩᱭᱩᱜ ᱠᱟᱱᱟ ᱚᱡᱳᱫᱽᱫᱷᱟ ᱵᱩᱨᱩ ᱥᱮᱸᱫᱽᱨᱟ ᱨᱮ ᱡᱟᱦᱟᱸ ᱞᱚ ᱵᱤᱨ ᱵᱟᱹᱭᱥᱤ ᱵᱤᱪᱟᱹᱨ ᱦᱩᱭᱩᱜᱼᱟ, ᱚᱱᱟ ᱫᱚ ᱦᱩᱭᱩᱜ ᱠᱟᱱᱟ ᱞᱚ ᱵᱟᱹᱭᱥᱤ ᱵᱤᱪᱟᱹᱨ ᱵᱚᱱ ᱢᱮᱛᱟᱜ ᱠᱟᱱᱟ ᱵᱟ ᱞᱚ ᱵᱟᱹᱭᱥᱤ ᱵᱚᱱ ᱢᱮᱛᱟᱜ ᱠᱟᱱᱟ᱾ ᱱᱚᱜᱼᱚᱭ ᱟᱛᱳ ᱵᱟᱹᱭᱥᱤ ᱟᱨ ᱯᱟᱨᱜᱟᱱᱟ ᱵᱟᱹᱭᱥᱤ ᱨᱮ ᱡᱩᱫᱤ ᱡᱟᱦᱟᱸ ᱵᱤᱪᱟᱹᱨ ᱠᱚ ᱵᱟᱝ ᱥᱟᱞᱟ ᱜᱚᱴᱟᱜᱼᱟ, ᱚᱱᱟ ᱠᱚᱫᱚ ᱱᱚᱣᱟ ᱞᱚ ᱵᱤᱨ ᱵᱤᱪᱟᱹᱨ ᱱᱚᱰᱮ ᱪᱟᱞᱟᱜᱼᱟ᱾ ᱥᱮ ᱱᱚᱣᱟ ᱫᱚ ᱞᱚ ᱵᱤᱨ ᱵᱟᱹᱭᱥᱤ ᱜᱮ ᱟᱵᱚᱣᱟᱜ ᱥᱟᱱᱛᱟᱲ ᱥᱟᱶᱛᱟ ᱞᱮᱠᱟᱛᱮ ᱵᱚᱱ ᱪᱮᱫ ᱵᱚᱱ ᱞᱟᱹᱭᱫᱟ, ᱥᱩᱯᱨᱤᱢ ᱠᱳᱨᱴ ᱥᱮ ᱥᱩᱯᱨᱤᱢ ᱠᱳᱨᱴ ᱠᱟᱱᱟ᱾ ᱱᱚᱰᱮ ᱜᱮ ᱥᱟᱱᱟᱢ ᱞᱮᱠᱟᱱᱟᱜ ᱵᱤᱪᱟᱹᱨ, ᱡᱟᱦᱟᱸ ᱞᱮᱠᱟᱱᱟᱜ ᱵᱤᱪᱟᱹᱨ ᱠᱚᱜᱮ ᱮᱴᱠᱮᱴᱚᱬᱮ ᱛᱟᱦᱮᱱᱟ, ᱱᱚᱰᱮ ᱜᱮ ᱥᱟᱱᱟᱢ ᱵᱤᱪᱟᱹᱨ ᱠᱚᱜᱮ ᱥᱟᱱᱟᱢ ᱫᱤᱥᱚᱢ ᱨᱮᱱ ᱦᱚᱲ ᱜᱮ ᱥᱮ ᱵᱷᱟᱨᱚᱛ ᱫᱤᱥᱚᱢ ᱡᱟᱠᱟᱛ ᱨᱮᱱ ᱥᱮ ᱫᱤᱥᱚᱢ ᱡᱟᱠᱟᱛ ᱨᱮᱱ ᱥᱟᱱᱛᱟᱲ ᱠᱚ ᱦᱮᱡ ᱠᱟᱛᱮᱫ ᱚᱱᱟ ᱵᱤᱪᱟᱹᱨ ᱫᱚᱠᱚ ᱜᱚᱴᱟ ᱥᱟᱞᱟᱭᱟ᱾ ᱥᱮ ᱚᱱᱟ ᱞᱮᱠᱟᱛᱮ ᱡᱟᱦᱟᱸᱭ ᱠᱟᱹᱭ ᱠᱟᱫᱟᱭ ᱩᱱᱤ ᱦᱚᱸ ᱥᱟᱡᱟᱭ ᱧᱟᱢᱟᱭ, ᱟᱨ ᱡᱟᱦᱟᱸᱭ ᱵᱟᱭ ᱠᱟᱹᱭ ᱠᱟᱫᱟ ᱩᱱᱤ ᱫᱚ ᱱᱟᱭ ᱱᱟᱯᱟᱭ ᱛᱮᱜᱮ ᱚᱱᱟ ᱨᱮᱱᱟᱜ ᱠᱩᱲᱟᱹ ᱦᱚᱸᱭ ᱧᱟᱢᱟ᱾ ᱱᱚᱰᱮ ᱛᱟᱨᱯᱚᱨᱮ ᱯᱚᱨᱮ ᱯᱚᱭᱮᱱᱴ ᱨᱮ ᱢᱮᱱᱟᱜ ᱠᱟᱫᱟ, ᱟᱛᱳ ᱵᱟᱹᱭᱥᱤ ᱨᱮᱫᱚ ᱟᱛᱳ ᱢᱟᱹᱡᱷᱤ ᱢᱩᱠᱷᱤᱭᱟᱹ ᱟᱛᱳ ᱨᱮᱱ ᱦᱚᱲ ᱠᱚ ᱵᱤᱪᱟᱹᱨ ᱜᱚᱲᱚᱣᱟᱭᱟ᱾ ᱦᱮᱸ ᱥᱮ, ᱟᱛᱳ ᱵᱟᱹᱭᱥᱤ ᱨᱮᱫᱚ ᱟᱛᱳ ᱨᱤᱱᱤᱡ ᱢᱟᱹᱡᱷᱤ ᱜᱮ ᱢᱩᱠᱷᱤᱭᱟᱹ ᱠᱟᱱᱟᱭ ᱟᱨ ᱟᱛᱳ ᱨᱮᱱ ᱦᱚᱲ ᱠᱚ ᱵᱤᱪᱟᱹᱨ ᱜᱚᱲᱚᱣᱟᱭᱟ ᱡᱮ ᱢᱟᱹᱡᱷᱤ ᱚᱠᱟ ᱞᱮᱠᱟᱭ ᱵᱤᱪᱟᱹᱨ ᱫᱟ, ᱚᱠᱟ ᱯᱚᱠᱠᱷᱚ ᱥᱮ ᱥᱟᱱᱟᱢ ᱯᱟᱦᱴᱟ ᱜᱮ ᱥᱚᱢᱟᱱ ᱞᱮᱠᱟᱛᱮ ᱧᱮᱞ ᱠᱟᱛᱮᱫ ᱵᱤᱪᱟᱹᱨ ᱪᱮᱫ ᱞᱮᱠᱟᱱᱟᱜ ᱮ ᱮᱢ ᱮᱫᱟ ᱥᱮ ᱨᱟᱭ ᱚᱠᱟ ᱞᱮᱠᱟᱭ ᱮᱢ ᱮᱫᱟ, ᱚᱱᱟ ᱫᱚ ᱟᱛᱳ ᱦᱚᱲ ᱠᱚ ᱜᱚᱲᱚᱣᱟᱭ ᱠᱟᱱᱟ ᱥᱮ ᱟᱛᱳ ᱦᱚᱲ ᱠᱚ ᱜᱚᱲᱚ ᱨᱮᱠᱚ ᱛᱟᱦᱮᱱᱟ᱾ ᱛᱟᱨᱯᱚᱨᱮ ᱵᱚᱱ ᱧᱮᱞᱟ ᱯᱟᱨᱜᱟᱱᱟ ᱵᱟᱹᱭᱥᱤ ᱨᱮᱫᱚ ᱯᱟᱨᱜᱟᱱᱟ ᱢᱩᱠᱷᱤᱭᱟᱹ ᱛᱟᱦᱮᱱᱟ᱾ ᱚᱸᱰᱮ ᱟᱲᱮᱯᱟᱥᱮ ᱨᱮᱱ ᱯᱟᱨᱜᱟᱱᱟ ᱠᱚ ᱵᱤᱪᱟᱹᱨ ᱜᱚᱲᱚᱣᱟᱭᱟ᱾ ᱦᱮᱸ ᱥᱮ, ᱚᱱᱟ ᱟᱲᱮᱯᱟᱥᱮ ᱨᱮᱱ ᱡᱟᱦᱟᱸ ᱯᱟᱨᱜᱟᱱᱟ ᱠᱚ ᱢᱮᱱᱟᱜ ᱟᱠᱟᱫ ᱠᱚᱣᱟ, ᱚᱱᱟ ᱵᱤᱪᱟᱹᱨ ᱨᱮ ᱚᱱᱟ ᱮᱞᱟᱠᱟ ᱨᱮᱱ ᱯᱟᱨᱜᱟᱱᱟ ᱠᱚ, ᱩᱱᱤ ᱮᱞᱟᱠᱟ, ᱡᱟᱦᱟᱸ ᱮᱞᱟᱠᱟ ᱨᱮ ᱯᱟᱨᱜᱟᱱᱟ, ᱚᱱᱟ ᱩᱱᱤᱭᱟᱜ ᱛᱟᱹᱨᱤ ᱨᱮ ᱦᱩᱭᱩᱜ ᱠᱟᱱᱟ, ᱩᱱᱤ ᱯᱟᱨᱜᱟᱱᱟ ᱠᱚ ᱵᱤᱪᱟᱹᱨ ᱜᱚᱲᱚᱣᱟᱭᱟ᱾ ᱛᱟᱨᱯᱚᱨᱮ ᱞᱚ ᱵᱤᱨ ᱵᱟᱹᱭᱥᱤ ᱨᱮᱫᱚ ᱫᱤᱨᱦᱤ ᱢᱩᱠᱷᱤᱭᱟᱹ ᱫᱤᱥᱚᱢ ᱦᱚᱲ ᱠᱚ ᱵᱤᱪᱟᱹᱨ ᱜᱚᱲᱚᱣᱟᱭᱟ᱾ ᱫᱤᱨᱦᱤ ᱵᱚᱞᱛᱮ ᱡᱟᱦᱟᱸᱭ ᱫᱤᱥᱚᱢ, ᱚᱱᱟ ᱫᱤᱨᱦᱤ ᱦᱚᱸ ᱢᱤᱫᱴᱟᱝ ᱱᱟᱭᱠᱮ ᱞᱮᱠᱟᱱ ᱦᱚᱲ ᱠᱟᱱ ᱜᱮᱭᱟᱭ᱾ ᱩᱱᱤ ᱫᱚ ᱥᱮᱸᱫᱽᱨᱟ ᱚᱠᱛᱮ ᱚᱱᱟ ᱵᱤᱨ ᱨᱮᱭ ᱵᱚᱸᱜᱟᱭᱟ᱾ ᱩᱱᱤ ᱫᱚᱠᱚ ᱢᱮᱛᱟᱭ ᱠᱟᱱᱟ ᱫᱤᱨᱦᱤ, ᱦᱮᱸ ᱥᱮ, ᱫᱤᱨᱦᱤ᱾ ᱩᱱᱤ ᱦᱚᱸ ᱱᱟᱭᱠᱮ ᱞᱮᱠᱟᱱ ᱦᱚᱲ ᱜᱮ, ᱥᱮ ᱡᱟᱦᱟᱸ ᱞᱮᱠᱟᱱ ᱵᱚᱸᱜᱟ ᱵᱩᱨᱩ ᱫᱮᱵᱟ ᱥᱮᱵᱟ ᱠᱚᱣᱟᱭ᱾ ᱟᱨ ᱩᱱ ᱚᱠᱛᱚ ᱥᱮᱸᱫᱽᱨᱟ ᱚᱠᱛᱮ ᱡᱟᱦᱟᱱ ᱵᱤᱨ ᱜᱮ ᱥᱮᱸᱫᱽᱨᱟ ᱦᱩᱭ ᱦᱚᱪᱚᱱᱤᱡ, ᱚᱱᱟ ᱵᱤᱨ ᱨᱮ ᱩᱱᱤ ᱫᱤᱨᱦᱤ ᱢᱤᱫᱴᱟᱝ ᱫᱚᱭ ᱛᱟᱦᱮᱱ ᱜᱮᱭᱟ, ᱡᱮ ᱩᱱᱤ ᱫᱚ ᱥᱮᱸᱫᱽᱨᱟ ᱠᱟᱛᱮ ᱟᱹᱱᱤᱡ ᱚᱱᱟ ᱵᱤᱨ ᱥᱮᱸᱫᱽᱨᱟ ᱠᱚ ᱵᱚᱞᱚᱱᱟ᱾ ᱛᱟᱦᱞᱮ ᱱᱚᱣᱟ ᱵᱟᱹᱭᱥᱤ ᱨᱮᱫᱚ ᱫᱤᱥᱚᱢ ᱦᱚᱲ ᱠᱚ ᱵᱤᱪᱟᱹᱨ ᱜᱚᱲᱚᱣᱟᱭᱟ, ᱡᱟᱦᱟᱸᱭ ᱠᱚ ᱚᱸᱰᱮ ᱥᱮᱸᱫᱽᱨᱟ ᱜᱤᱯᱤᱛᱤᱡ ᱴᱟᱺᱰᱤ ᱡᱟᱦᱟᱸᱭ ᱦᱚᱲ ᱠᱚ ᱡᱟᱣᱨᱟᱜ ᱠᱟᱱᱟ, ᱫᱤᱥᱚᱢ ᱨᱮᱱ ᱦᱚᱲ ᱠᱚ ᱥᱟᱱᱟᱢ ᱠᱚᱛᱮ ᱩᱱᱤ ᱚᱠᱟ ᱞᱮᱠᱟᱱᱟᱜ ᱨᱟᱭ ᱚᱱᱟ ᱫᱤᱥᱚᱢ ᱠᱚ ᱦᱮᱸ ᱥᱟᱹᱨᱤᱭᱟᱜᱼᱟ᱾ ᱦᱮᱸ, ᱟᱨ ᱵᱩᱜᱤᱭᱟᱜ ᱵᱟᱝ ᱠᱷᱟᱱ ᱫᱚᱠᱚ ᱞᱟᱹᱭ ᱜᱚᱴᱟ ᱟᱭᱟ ᱡᱮ ᱱᱚᱣᱟ ᱫᱚ ᱵᱷᱩᱞ ᱥᱮ ᱵᱟᱹᱲᱤᱡ ᱵᱤᱪᱟᱹᱨ ᱦᱩᱭᱩᱜ ᱠᱟᱱᱟ᱾ ᱤᱱᱟᱹ ᱯᱚᱨᱮ ᱵᱚᱱ ᱧᱮᱞᱟ ᱞᱟᱛᱟᱨ ᱡᱟᱦᱟᱸ ᱢᱮᱱᱟᱜ ᱠᱟᱫᱟ ᱯᱚᱭᱮᱱᱴ ᱠᱚ, ᱯᱟᱨᱜᱟᱱᱟ ᱨᱮᱭᱟᱜ ᱞᱮᱠ᱾ ᱯᱟᱨᱜᱟᱱᱟ ᱨᱮᱭᱟᱜ ᱞᱮᱠ, ᱟᱡ ᱞᱟᱛᱟᱨ ᱨᱮ ᱟᱛᱳ ᱟᱛᱳ ᱢᱤᱢᱤᱫ ᱴᱟᱠᱟ, ᱢᱤᱢᱤᱫ ᱯᱟᱹᱭ ᱜᱚᱛᱚᱢ ᱟᱨ ᱢᱤᱢᱤᱫ ᱯᱚᱱ ᱡᱚᱱᱰᱨᱟ ᱧᱟᱢᱟᱭ ᱥᱮᱨᱢᱟ ᱯᱤᱪᱷᱤ᱾ ᱱᱚᱣᱟ ᱫᱚ ᱩᱱ ᱚᱠᱛᱚ ᱨᱮᱱᱟᱜ ᱡᱟᱦᱟᱸ ᱛᱟᱦᱮᱸ ᱠᱟᱱᱟ, ᱡᱮ ᱟᱵᱚ ᱞᱟᱦᱟ ᱨᱮᱵᱚᱱ ᱧᱮᱞ ᱠᱟᱫᱟ, ᱱᱩᱠᱩ ᱢᱟᱹᱡᱷᱤ, ᱜᱚᱰᱮᱛ, ᱯᱟᱨᱟᱱᱤᱠ ᱠᱚᱣᱟᱜ ᱪᱮᱫ ᱞᱮᱠᱟᱱᱟᱜ ᱠᱩᱲᱟᱹᱭ ᱛᱟᱠᱚ, ᱚᱱᱟ ᱠᱩᱲᱟᱹᱭ ᱨᱮᱱᱟᱜ ᱢᱮᱱᱟᱜ ᱟᱠᱟᱫᱟ᱾ ᱱᱚᱰᱮ ᱫᱚ ᱠᱤᱱᱛᱩ ᱟᱵᱚ ᱪᱮᱫ ᱵᱚᱱ ᱧᱮᱞ ᱮᱫᱟ, ᱯᱟᱨᱜᱟᱱᱟ ᱨᱮᱭᱟᱜ ᱡᱟᱦᱟᱸ ᱠᱩᱲᱟᱹᱭ, ᱩᱱᱠᱩ ᱡᱮ ᱯᱟᱨᱜᱟᱱᱟ ᱞᱮᱠᱟᱛᱮ ᱠᱚ ᱛᱟᱦᱮᱱ ᱠᱟᱱᱟ ᱥᱮ ᱫᱤᱥᱚᱢ ᱨᱮᱱᱟᱜ ᱵᱷᱟᱹᱞᱟᱹᱭ ᱠᱟᱹᱢᱤ ᱠᱚ ᱠᱚᱨᱟᱣᱮᱫ ᱛᱟᱵᱚᱱᱟ ᱥᱮᱠᱚ ᱠᱚᱨᱟᱣ ᱤᱫᱤᱭᱮᱫᱟ, ᱥᱮ ᱫᱮᱥ ᱫᱤᱥᱚᱢ ᱱᱟᱯᱟᱭ ᱞᱮᱠᱟᱛᱮ ᱠᱚ ᱫᱚᱦᱚ ᱨᱮᱱᱟᱜ ᱠᱚ ᱨᱤᱠᱟᱹᱭᱮᱫᱟ, ᱚᱱᱠᱟᱱᱟᱜ ᱱᱤᱭᱚᱢ ᱠᱟᱹᱱᱩᱱ ᱥᱮ ᱵᱮᱵᱚᱥᱛᱷᱟ ᱠᱚ ᱫᱚᱦᱚ ᱟᱠᱟᱫ ᱛᱮ ᱡᱤᱭᱟᱹᱲ ᱢᱮᱱᱟᱜ ᱟᱠᱟᱫ ᱛᱮ ᱟᱵᱚ ᱦᱚᱸ ᱱᱟᱯᱟᱭ ᱜᱮ ᱢᱮᱱᱟᱜ ᱟᱠᱟᱫ ᱵᱚᱱᱟ᱾ ᱚᱱᱟ ᱞᱮᱠᱟᱛᱮ ᱩᱱᱠᱩ ᱢᱤᱫᱴᱟᱝ ᱠᱩᱲᱟᱹᱭ ᱞᱮᱠᱟᱛᱮ ᱡᱟᱦᱟᱸ ᱠᱚ ᱢᱮᱱᱟᱜ ᱟᱠᱟᱫᱟ, ᱡᱮ ᱚᱱᱟ ᱫᱚᱠᱚ ᱧᱟᱢ ᱮᱫᱟ᱾ ᱟᱡ ᱞᱟᱛᱟᱨ ᱨᱮ ᱥᱮ ᱟᱭᱟᱜ ᱮᱞᱟᱠᱟ ᱨᱮ ᱡᱚᱛᱚ ᱜᱩᱞᱳ ᱟᱛᱳ ᱢᱮᱱᱟᱜ ᱟᱠᱟᱫᱟ, 1-1 ᱴᱟᱠᱟ, ᱥᱟᱶᱛᱮ 1 ᱯᱟᱹᱭ ᱜᱚᱛᱚᱢ, ᱦᱮᱸ, ᱟᱨ 1 ᱯᱚᱱ ᱡᱚᱱᱰᱨᱟ ᱮ ᱧᱟᱢᱟ᱾ ᱡᱚᱱᱰᱨᱟ ᱯᱚᱴ ᱡᱟᱦᱟᱸ ᱠᱚ ᱢᱮᱛᱟᱜ ᱠᱟᱱᱟ, ᱚᱱᱟ ᱥᱮᱨᱢᱟ ᱨᱮ ᱢᱤᱫ ᱮ ᱧᱟᱢᱟ᱾ ᱛᱟᱨᱯᱚᱨ ᱫᱮᱥ ᱢᱟᱹᱡᱷᱤ ᱨᱮᱭᱟᱜ ᱞᱮᱠ, ᱦᱮᱸ ᱥᱮ, ᱟᱛᱳ ᱠᱚᱨᱮ 8 ᱟᱱᱟ, ᱟᱛᱳ ᱨᱮ ᱩᱱᱤ ᱦᱚᱸ ᱠᱤᱱᱛᱩ ᱟᱛᱳ 8 ᱟᱱᱟ ᱧᱟᱢᱟᱭ᱾ ᱛᱟᱛᱞᱟ ᱯᱟᱹᱭ ᱜᱚᱛᱚᱢ, ᱢᱟᱱᱮ ᱛᱟᱞᱟ ᱯᱟᱹᱭ ᱜᱚᱛᱚᱢ, ᱟᱨ 90 ᱜᱟᱱᱰᱟ ᱡᱚᱱᱰᱨᱟᱭ ᱧᱟᱢᱟ ᱥᱮᱨᱢᱟ ᱯᱤᱪᱷᱤ᱾ ᱩᱱᱤ ᱦᱚᱸ ᱠᱤᱱᱛᱩ ᱱᱚᱰᱮ ᱞᱮᱠᱟᱛᱮ ᱫᱮᱥ ᱢᱟᱹᱡᱷᱤ ᱨᱮᱭᱟᱜ ᱦᱚᱸ ᱠᱚᱛᱚᱠ ᱜᱩᱞᱳ ᱡᱟᱦᱟᱸ ᱠᱩᱲᱟᱹᱭ ᱢᱮᱱᱟᱜ ᱟᱠᱟᱫᱟ, ᱱᱚᱰᱮ ᱚᱱᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ᱾ ᱤᱱᱟᱹ ᱯᱚᱨᱮ ᱡᱟᱦᱟᱸ ᱵᱚᱱ ᱧᱟᱢ ᱮᱫᱟ, ᱜᱟᱞᱢᱟᱨᱟᱣ ᱫᱟᱲᱮᱭᱟᱜ, ᱡᱟᱦᱟᱸ ᱢᱮᱱᱟᱜ ᱟᱠᱟᱫᱟ, ᱜᱟᱞᱢᱟᱨᱟᱣ ᱛᱮᱱᱟᱜ ᱫᱚ ᱦᱩᱭᱩᱜ ᱠᱟᱱᱟ ᱜᱷᱟᱴ ᱛᱤᱱ ᱞᱮᱠᱟᱱᱟᱜ ᱠᱟᱱᱟ᱾ ᱜᱷᱟᱴ, ᱜᱷᱟᱴ ᱢᱮᱱᱛᱮ ᱡᱟᱦᱟᱸ ᱫᱚ ᱠᱟᱹᱭᱡᱟᱹ, ᱠᱟᱹᱭ ᱥᱮ ᱠᱟᱹᱭ ᱠᱟᱹᱢᱤ, ᱚᱱᱟ ᱫᱚ ᱦᱩᱭᱩᱜ ᱠᱟᱱᱟ ᱜᱷᱟᱴ᱾ ᱦᱮᱸ, ᱵᱮᱥᱚᱱᱛᱚᱨ ᱛᱮ ᱦᱚᱲ ᱜᱚᱡ, ᱱᱚᱣᱟ ᱢᱤᱫᱴᱟᱝ ᱜᱷᱟᱴ ᱠᱟᱱᱟ᱾ ᱛᱟᱨᱯᱚᱨᱮ 2 ᱱᱟᱢᱵᱟᱨ ᱨᱮ ᱦᱮᱱᱟᱜ ᱠᱟᱫᱟ ᱮᱨᱟ ᱨᱮᱡ, ᱟᱨ ᱡᱳᱨ ᱢᱚᱴᱮ ᱛᱮ ᱡᱟᱹᱛ ᱟᱹᱜᱩ, ᱟᱨ 4 ᱱᱟᱢᱵᱟᱨ ᱨᱮ ᱢᱮᱱᱟᱜ ᱠᱟᱫᱟ ᱡᱳᱨ ᱢᱚᱴᱮ ᱛᱮ ᱤᱛᱩᱫ ᱥᱤᱸᱫᱩᱨ᱾ ᱱᱚᱣᱟ ᱠᱚᱨᱮᱱᱟᱜ ᱥᱟᱡᱟ ᱫᱚ ᱜᱚᱜᱚᱡ ᱛᱟᱦᱮᱸ ᱠᱟᱱᱟ᱾ ᱥᱟᱱᱛᱟᱲ ᱥᱟᱶᱛᱟ ᱨᱮ ᱱᱚᱣᱟ ᱠᱚᱫᱚ ᱜᱷᱟᱴ ᱞᱮᱠᱟ ᱫᱚ ᱱᱚᱰᱮ ᱫᱚ ᱟᱵᱚ ᱵᱚᱱ ᱧᱮᱞ ᱮᱫᱟ ᱯᱩᱱ ᱞᱮᱠᱟᱱᱟᱜ ᱜᱷᱟᱴ ᱢᱮᱱ ᱞᱮᱠᱟᱱᱟᱜ ᱧᱮᱞᱚᱜ ᱠᱟᱱᱟ, ᱦᱟᱹᱴᱤᱧ ᱛᱮ ᱢᱮᱱᱟᱜ ᱟᱠᱟᱫᱟ᱾ ᱟᱨ ᱚᱱᱟ ᱨᱮᱱᱟᱜ ᱡᱟᱦᱟᱸ ᱥᱟᱡᱟ ᱥᱮ ᱤᱭᱟᱹ ᱫᱚ ᱛᱟᱦᱮᱸ ᱠᱟᱱᱟ ᱪᱮᱫ? ᱥᱟᱡᱟ ᱞᱮᱠᱟ ᱫᱚ ᱛᱟᱦᱮᱸ ᱠᱟᱱᱟ ᱠᱤᱱᱛᱩ ᱚᱱᱟ ᱚᱱᱠᱟᱱᱟᱜ ᱡᱟᱦᱟᱸᱭ ᱦᱚᱲᱮ ᱠᱟᱹᱢᱤᱭᱟ ᱥᱮ ᱠᱟᱹᱢᱤ ᱞᱮᱠᱷᱟᱱ ᱩᱱᱤ ᱫᱚ ᱠᱤᱱᱛᱩ ᱱᱚᱣᱟ ᱥᱟᱡᱟ ᱞᱮᱠᱟᱛᱮ ᱩᱱᱤ ᱦᱚᱸ ᱠᱤᱱᱛᱩ ᱜᱚᱡᱮ ᱦᱩᱭᱩᱜᱼᱟ ᱥᱮ ᱢᱨᱤᱛᱛᱩ ᱫᱚᱱᱰᱚ ᱠᱚ ᱮᱢᱟᱭ ᱛᱟᱦᱮᱸᱫ ᱠᱟᱱᱟ᱾ ᱱᱚᱣᱟ ᱜᱮ ᱛᱟᱦᱮᱸ ᱠᱟᱱᱟ ᱥᱮᱫᱟᱭ ᱨᱮᱱᱟᱜ ᱡᱟᱦᱟᱸ ᱵᱤᱪᱟᱹᱨ, ᱦᱮᱸ ᱥᱮ᱾ ᱤᱱᱟᱹ ᱞᱮᱠᱟᱛᱮ ᱵᱚᱱ ᱧᱮᱞᱟ ᱡᱮ ᱫᱷᱚᱨᱚᱢ ᱟᱨ ᱥᱮᱨᱣᱟ ᱨᱮᱱᱟᱜ ᱠᱟᱛᱷᱟ ᱱᱚᱰᱮ, ᱛᱟᱨᱯᱚᱨᱮᱨ ᱯᱚᱭᱮᱱᱴ ᱢᱮᱱᱟᱜ ᱟᱠᱟᱫᱟ, ᱫᱷᱚᱨᱚᱢ ᱟᱨ ᱥᱮᱨᱣᱟ ᱨᱮᱱᱟᱜ ᱠᱟᱛᱷᱟ᱾ 1 ᱱᱚᱢᱵᱚᱨ ᱯᱚᱭᱮᱱᱴ ᱠᱟᱱᱟ, ᱥᱮᱫᱟᱭ ᱫᱚ ᱵᱚᱸᱜᱟ ᱵᱟᱝᱠᱚ ᱛᱟᱦᱮᱸ ᱠᱟᱱᱟ, ᱫᱟᱬᱟᱱ ᱫᱟᱬᱟᱱ ᱛᱮᱠᱚ ᱧᱟᱢ ᱟᱠᱟᱫ ᱠᱚᱣᱟ᱾ ᱱᱚᱣᱟ ᱢᱤᱫᱴᱟᱝ ᱯᱚᱭᱮᱱᱴ ᱢᱮᱱᱟᱜ ᱟᱠᱟᱫᱟ ᱫᱷᱚᱨᱚᱢ ᱠᱟᱛᱷᱟ ᱞᱮᱠᱟᱛᱮ᱾ ᱛᱟᱨᱯᱚᱨᱮ 2 ᱨᱮ ᱢᱮᱱᱟᱜ ᱟᱠᱟᱫᱟ ᱥᱤᱧ ᱵᱚᱸᱜᱟ ᱦᱚᱸ ᱦᱚᱨ ᱨᱮ ᱧᱟᱢ ᱥᱤᱧ ᱫᱩᱣᱟᱹᱨ ᱨᱮ, ᱟᱨ ᱥᱤᱧ ᱵᱚᱸᱜᱟ ᱫᱚ ᱦᱮᱨᱮᱞ ᱟᱨ ᱮᱨᱟ ᱫᱚ ᱧᱤᱫᱟᱹ ᱪᱟᱸᱫᱳ ᱟᱨ ᱜᱤᱫᱽᱨᱟᱹ ᱫᱚ ᱤᱯᱤᱞ᱾ ᱱᱚᱣᱟ ᱫᱚ ᱠᱚᱭᱞᱟᱱ ᱜᱩᱨᱩᱣᱟᱜ ᱠᱟᱛᱷᱟ ᱞᱮᱠᱟᱛᱮ ᱱᱚᱣᱟ ᱠᱟᱛᱷᱟ ᱟᱵᱚ ᱫᱷᱚᱨᱚᱢ ᱟᱨ ᱥᱮᱨᱣᱟ ᱨᱮᱱᱟᱜ ᱠᱟᱛᱷᱟ ᱵᱚᱱ ᱵᱟᱰᱟᱭ ᱧᱟᱢ ᱮᱫᱟ᱾ ᱱᱚᱣᱟ ᱛᱟᱦᱮᱸ ᱠᱟᱱᱟ ᱛᱮᱦᱮᱧᱟᱜ ᱥᱮ ᱱᱤᱛᱚᱜᱟᱜ ᱜᱟᱞᱢᱟᱨᱟᱣ ᱛᱮᱱᱟᱜ ᱴᱚᱯᱤᱠ ᱫᱚ ᱠᱟᱱᱟ᱾ ᱤᱱᱟᱹ ᱯᱚᱨᱮ ᱟᱨᱚ ᱛᱟᱭᱚᱢ ᱫᱟᱨᱟᱢ ᱡᱟᱦᱟᱸ ᱪᱮᱯᱴᱟᱨ ᱥᱮ ᱢᱮᱱᱟᱜ ᱟᱠᱟᱫᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱢᱮᱱᱠᱷᱟᱱ ᱫᱚ ᱱᱤᱛ ᱫᱷᱟᱹᱨᱤᱡ ᱫᱚ ᱱᱚᱰᱮ ᱜᱮ᱾